ᱠᱟᱱᱟ, ᱦᱮᱸ, ᱪᱟᱦᱮ ᱵᱟᱡᱽᱨᱟᱝ ᱵᱟᱞᱤ ᱨᱮᱭᱟᱜ ᱵᱟᱛ ᱠᱟᱱ, ᱪᱟᱦᱮ ᱛᱚ ᱠᱳᱱᱳ ᱫᱮᱵᱤ ᱫᱮᱵᱛᱟ ᱨᱮᱭᱟᱜ ᱵᱟᱛ ᱠᱟᱱ, ᱱᱩᱠᱩ ᱫᱚ ᱥᱤᱢᱤᱴ ᱠᱚ ᱯᱩᱡᱟᱹᱭᱮᱫᱟ, ᱱᱩᱠᱩ ᱫᱚ ᱤᱴᱟᱹ ᱠᱚ ᱯᱩᱡᱟᱹᱭᱮᱫᱟ, ᱱᱩᱠᱩ ᱫᱚ ᱵᱟᱹᱞᱩ ᱠᱚ ᱯᱩᱡᱟᱹᱭᱮᱫᱟ, ᱱᱩᱠᱩ ᱫᱚ ᱥᱟᱹᱨᱤᱭᱟᱹ ᱠᱚ ᱯᱩᱡᱟᱹᱭᱮᱫᱟ, ᱡᱟᱦᱟᱸ ᱫᱚᱠᱚ ᱢᱮᱛᱟᱜᱼᱟ ᱱᱩᱠᱩ ᱫᱚ ᱨᱟᱰ ᱠᱚ ᱯᱩᱡᱟᱹᱭᱮᱫᱟ᱾ ᱚᱱᱟ ᱤᱭᱟᱹᱛᱮ ᱱᱩᱠᱩ ᱫᱚ ᱟᱹᱫᱤᱵᱟᱹᱥᱤ ᱠᱟᱞᱪᱟᱨ ᱠᱷᱚᱱ ᱮᱠᱟᱞ ᱵᱷᱤᱱᱟᱹ ᱜᱮᱛᱟ ᱠᱚᱣᱟ᱾ ᱱᱩᱠᱩ ᱫᱚ ᱱᱤᱛ ᱠᱷᱚᱱ ᱫᱚ ᱵᱟᱝ, ᱟᱹᱫ ᱠᱷᱚᱱ ᱜᱮ᱾ ᱟᱨ ᱛᱤᱦᱤᱧ ᱟᱹᱫᱤᱵᱟᱹᱥᱤᱭᱟᱜ ᱞᱳᱵᱷ ᱞᱟᱞᱚᱪ ᱧᱮᱞᱛᱮ, ᱟᱹᱫᱤᱵᱟᱹᱥᱤᱭᱟᱜ ᱵᱟᱠᱷᱨᱟ ᱚᱨ ᱵᱟᱠᱷᱨᱟ ᱛᱮ ᱛᱤᱦᱤᱧ ᱱᱩᱠᱩ ᱡᱚᱵᱚᱨᱡᱚᱥ ᱠᱚ ᱞᱟᱜᱟᱣ ᱠᱟᱱᱟ᱾ ᱟᱞᱮ ᱦᱚᱸ ᱵᱚᱞᱮ ᱮᱥᱴᱤ ᱠᱟᱱᱟᱞᱮ᱾ 10 ᱞᱟᱠᱷ, 20 ᱞᱟᱠᱷ ᱛᱤᱞᱟᱹᱠ ᱡᱟᱦᱟᱸᱭ ᱪᱟᱞᱟᱜ ᱠᱟᱱᱟ, ᱟᱨ ᱟᱵᱚ ᱫᱚ ᱵᱤᱴᱤ ᱛᱟᱠᱚ ᱟᱵᱚ ᱫᱚ ᱜᱚᱱᱚᱝ ᱵᱚᱱ ᱮᱢᱟ ᱠᱚ ᱠᱟᱱᱟ ᱠᱩᱲᱤ ᱜᱤᱫᱽᱨᱟᱹ, ᱟᱨ ᱛᱟᱵ ᱵᱚᱱ ᱟᱹᱜᱩᱭᱮᱫ ᱠᱚᱣᱟ᱾ ᱚᱱᱠᱟ ᱠᱟᱛᱮ ᱱᱚᱣᱟ ᱟᱵᱚᱣᱟᱜ ᱥᱚᱢᱟᱡᱽ ᱟᱨ ᱩᱱᱠᱩᱣᱟᱜ ᱥᱚᱢᱟᱡᱽ ᱨᱮ ᱮᱠᱫᱚᱢ ᱯᱩᱨᱟᱹᱯᱩᱨᱤ ᱟᱞᱟᱜᱽ ᱜᱮᱭᱟ᱾ ᱚᱱᱟᱛᱮ ᱡᱚᱦᱟᱨ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟᱹᱧ᱾ ᱟᱵᱚ ᱵᱚᱱ ᱧᱮᱞ ᱫᱟᱲᱮᱭᱟᱜ ᱠᱟᱱᱟ ᱱᱤᱛᱚᱜ ᱡᱟᱦᱟᱸ ᱟᱹᱫᱤᱵᱟᱹᱥᱤ ᱟᱨ ᱡᱟᱦᱟᱸ ᱠᱩᱬᱵᱤ ᱟᱹᱫᱤᱵᱟᱹᱥᱤ ᱦᱮᱱᱟᱜ ᱠᱚᱣᱟ, ᱱᱚᱣᱟ ᱵᱤᱪ ᱨᱮ ᱟᱹᱰᱤ ᱱᱚᱠ ᱡᱷᱳᱠ ᱦᱩᱭᱩᱜ ᱠᱟᱱᱟ ᱥᱮ ᱟᱹᱰᱤ ᱟᱱᱫᱳᱞᱚᱱ ᱦᱩᱭᱩᱜ ᱠᱟᱱᱟ ᱵᱟᱨ ᱯᱟᱠᱷ ᱨᱮᱭᱟᱜ, ᱡᱟᱦᱟᱸ ᱫᱚ ᱟᱹᱫᱤᱵᱟᱹᱥᱤ ᱢᱮᱱ ᱫᱟᱠᱚ ᱠᱤ ᱟᱞᱮ ᱟᱥᱞᱤ ᱟᱹᱫᱤᱵᱟᱹᱥᱤ ᱠᱟᱱᱟ ᱞᱮ, ᱟᱨ ᱡᱟᱦᱟᱸ ᱠᱩᱬᱵᱤ ᱠᱟᱱᱟ ᱠᱚ ᱩᱱᱠᱩ ᱢᱮᱱ ᱫᱟᱠᱚ ᱟᱞᱮ ᱫᱚ ᱵᱷᱟᱞᱮ 1950 ᱨᱮ ᱡᱟ ᱥᱚᱝᱵᱤᱫᱷᱟᱱ ᱞᱟᱹᱜᱩᱭᱮᱱᱟ ᱩᱱ ᱚᱠᱛᱚ ᱟᱞᱮ ᱫᱚ ᱮᱥᱴᱤ ᱨᱮ ᱫᱟᱨᱡᱟ ᱯᱟᱦᱞᱮ ᱛᱟᱦᱮᱸ ᱞᱮᱱᱟ, ᱵᱟᱴ ᱟᱞᱮ ᱠᱚ ᱦᱟᱴᱟ ᱠᱮᱫ ᱞᱮᱭᱟ᱾ ᱱᱚᱣᱟ ᱪᱮᱫ ᱩᱱᱠᱩᱣᱟᱜ ᱵᱚᱭᱟᱱ ᱟᱸᱡᱚᱢᱚᱜ ᱠᱟᱱᱟ᱾ ᱛᱚ ᱱᱚᱰᱮ ᱟᱵᱚ ᱥᱟᱶ ᱟᱭᱢᱟ ᱜᱟᱱ ᱫᱟᱫᱟ ᱦᱮᱱᱟᱜ ᱠᱚᱣᱟ, ᱢᱮᱱᱠᱷᱟᱱ ᱱᱩᱠᱩ ᱠᱚ ᱥᱟᱶ ᱵᱚ ᱵᱟᱲᱟᱭᱟ ᱠᱤ ᱟᱠᱚ ᱟᱹᱫᱤᱵᱟᱹᱥᱤ, ᱟᱵᱚ ᱟᱹᱫᱤᱵᱟᱹᱥᱤ ᱥᱟᱶ ᱚᱠᱟ ᱞᱮᱠᱟ ᱵᱮᱵᱚᱦᱟᱨ ᱦᱩᱭ ᱠᱟᱱᱟ, ᱚᱠᱟ ᱞᱮᱠᱟ ᱱᱟᱦᱟᱪᱟᱨ ᱦᱩᱭ ᱫᱟᱲᱮ ᱟᱠᱟᱫᱟ᱾ ᱢᱮᱱᱠᱷᱟᱱ ᱫᱟᱫᱟ, ᱢᱟᱨᱟᱝ ᱡᱚᱦᱟᱨ ᱜᱮ᱾ ᱡᱚᱦᱟᱨ, ᱡᱚᱦᱟᱨ᱾ ᱟᱹᱞᱤᱧ ᱟᱵᱮᱱᱟᱜ ᱧᱮᱧᱮᱞᱤᱭᱟᱹ ᱱᱚᱣᱟ ᱠᱷᱮᱨᱣᱟᱞ ᱱᱤᱭᱩᱡᱽ ᱠᱷᱚᱱ ᱡᱚᱛᱚᱱᱟᱜ ᱜᱮ, ᱡᱚᱛᱚ ᱠᱚᱜᱮ ᱟᱹᱞᱤᱧ ᱥᱮᱫ ᱠᱷᱚᱱ ᱡᱚᱦᱟᱨ᱾ ᱦᱳᱭ, ᱢᱮᱱᱠᱷᱟᱱ ᱟᱵᱮᱱ ᱠᱟᱹᱴᱤᱡ ᱱᱚᱣᱟ ᱵᱤᱥᱚᱭ ᱛᱮ ᱞᱟᱹᱭ ᱟᱠᱚ ᱵᱮᱱ ᱫᱤᱥᱚᱢ ᱦᱚᱲ, ᱡᱮ ᱱᱤᱛᱚᱜ ᱟᱵᱚ ᱟᱹᱫᱤᱵᱟᱹᱥᱤ ᱟᱨ ᱠᱩᱬᱵᱤ ᱨᱮ ᱪᱮᱫ ᱰᱤᱯᱷᱟᱨᱮᱱᱥ ᱢᱮᱱᱟᱜᱼᱟ? ᱦᱮᱸ, ᱞᱟᱹᱭᱟᱞᱤᱧ᱾ ᱟᱹᱞᱤᱧ ᱞᱤᱧ ᱞᱟᱹᱭᱟ ᱡᱟᱦᱟᱸ ᱟᱹᱞᱤᱧ ᱥᱟᱶᱛᱮ ᱵᱤᱛᱟᱹᱣ ᱠᱟᱱᱟ ᱟᱨ ᱡᱟᱦᱟᱸ ᱟᱹᱞᱤᱧ ᱞᱤᱧ ᱧᱮᱞ ᱟᱠᱟᱫᱟ᱾ ᱦᱮᱸ, ᱯᱩᱨᱟᱹ ᱥᱚᱢᱟᱡᱽ ᱜᱮ ᱮᱱᱛᱮᱫ ᱪᱮᱫ ᱞᱮᱠᱟ ᱟᱵᱚᱣᱟᱜ ᱥᱚᱢᱟᱡᱽ ᱥᱟᱶᱛᱮ ᱪᱷᱩᱣᱟᱹᱪᱷᱩᱛ ᱦᱩᱭ ᱠᱟᱱᱟ ᱠᱩᱬᱵᱤ ᱥᱟᱶᱛᱮ, ᱚᱱᱟᱞᱤᱧ ᱞᱟᱹᱭᱫᱟ᱾ ᱛᱚ ᱱᱚᱰᱮ ᱜᱮ ᱱᱚᱣᱟ ᱞᱟᱞᱯᱟᱹᱱᱤᱭᱟᱹ ᱮᱨᱤᱭᱟ ᱨᱮ ᱡᱟᱦᱟᱸ ᱢᱟᱱᱮ 20 ᱥᱟᱞ ᱯᱟᱹᱦᱞᱮ ᱨᱮ ᱠᱩᱬᱵᱤ ᱚᱲᱟᱜ ᱨᱮ ᱟᱹᱞᱤᱧ ᱫᱚᱞᱤᱧ ᱜᱟᱹᱭ ᱜᱩᱯᱤ ᱞᱤᱧ ᱛᱟᱦᱮᱸ ᱞᱮᱱᱟ᱾ 2 ᱥᱟᱞ ᱫᱤᱱ, 2 ᱥᱟᱞ ᱫᱤᱱ ᱟᱹᱞᱤᱧ ᱛᱷᱟᱨᱟ ᱠᱚ ᱢᱟᱸᱡᱟᱣ ᱦᱚᱪᱚᱭᱮᱫ ᱞᱤᱧ ᱛᱟᱦᱮᱱᱟ᱾ ᱟᱹᱞᱤᱧᱟᱜ ᱡᱟᱜ ᱡᱚᱴᱮᱫ ᱪᱮᱫ ᱜᱮ ᱵᱟᱠᱚ ᱡᱚᱢᱮᱫ ᱛᱟᱦᱮᱱᱟ, ᱩᱱᱠᱩᱣᱟᱜ ᱠᱩᱸᱧ ᱨᱮ ᱫᱟᱜ ᱵᱟᱠᱚ ᱞᱩ ᱦᱚᱪᱚ ᱟᱹᱞᱤᱧ ᱠᱟᱱ ᱛᱟᱦᱮᱱᱟ, ᱟᱨ ᱪᱮᱫ ᱦᱚᱸ ᱵᱟᱠᱚ ᱪᱤᱠᱟᱹ ᱦᱚᱪᱚ ᱟᱹᱞᱤᱧ ᱠᱟᱱ ᱛᱟᱦᱮᱱᱟ᱾ ᱟᱨ ᱚᱱᱟᱛᱮ ᱟᱹᱞᱤᱧ ᱛᱩᱞᱩᱡ ᱫᱚᱢᱮ ᱪᱷᱩᱣᱟᱹᱪᱷᱩᱛ, ᱟᱹᱞᱤᱧ ᱡᱟᱦᱟᱸᱴᱟᱜ ᱯᱟᱨᱠᱚᱢ ᱨᱮᱞᱤᱧ ᱜᱤᱛᱤᱡ ᱠᱟᱱ ᱛᱟᱦᱮᱱᱟ, ᱚᱱᱟ ᱯᱟᱨᱠᱚᱢ ᱮᱴᱟᱜ ᱚᱲᱟᱜ ᱨᱮᱠᱚ ᱫᱚᱦᱚ ᱠᱟᱜ ᱠᱟᱱ ᱛᱟᱦᱮᱱᱟ ᱠᱩᱰᱟᱹᱢ ᱥᱟᱛᱮ ᱛᱮ᱾ ᱟᱨ ᱟᱹᱞᱤᱧᱟᱜ ᱞᱩᱜᱽᱲᱤᱡ ᱞᱟᱯᱚ ᱪᱮᱫ ᱦᱚᱸ ᱵᱟᱠᱚ ᱡᱚᱴᱮᱫ ᱛᱟᱦᱮᱱᱟ᱾ ᱟᱨ ᱚᱱᱟᱛᱮ ᱟᱹᱞᱤᱧ 2 ᱥᱮ 2.5 ᱥᱟᱞ ᱠᱩᱬᱵᱤ ᱚᱲᱟᱜ ᱨᱮᱞᱤᱧ ᱛᱟᱦᱮᱸ ᱠᱟᱱᱟ, ᱜᱟᱹᱭ ᱞᱤᱧ ᱜᱩᱯᱤ ᱟᱠᱟᱫ ᱠᱚ ᱛᱟᱠᱚᱣᱟ᱾ ᱩᱱᱠᱩ ᱠᱩᱬᱵᱤ ᱦᱚᱸ ᱱᱤᱛᱚᱜ ᱡᱤᱣᱮᱫ ᱢᱮᱱᱟᱜ ᱠᱚᱣᱟ, ᱱᱚᱰᱮ ᱠᱷᱤᱨᱟᱹᱵᱮᱲᱟ, ᱞᱟᱞᱯᱟᱹᱱᱤᱭᱟᱹ ᱜᱮ ᱯᱟᱲᱟᱜ ᱠᱟᱱᱟ᱾ ᱟᱪᱪᱷᱟ᱾ ᱛᱚ ᱚᱱᱟᱛᱮ ᱟᱹᱞᱤᱧ ᱞᱤᱧ ᱵᱟᱲᱟᱭᱟ ᱩᱱᱠᱩ ᱥᱟᱶᱛᱮ ᱫᱚᱢᱮ ᱪᱷᱩᱣᱟᱹᱪᱷᱩᱛ᱾ ᱟᱨ ᱥᱟᱶᱛᱮ ᱡᱟᱦᱟᱸ ᱥᱩᱠᱨᱤ ᱠᱚᱞᱮ ᱟᱹᱜᱩᱭᱮᱫ ᱠᱚ ᱛᱟᱦᱮᱱᱟ ᱡᱟᱦᱟᱸ ᱠᱷᱚᱱ ᱜᱮ, ᱛᱚ ᱩᱱᱠᱩ ᱫᱚ ᱩᱱ ᱥᱚᱢᱚᱭ 20 ᱥᱟᱞ ᱞᱟᱦᱟ ᱛᱚ ᱜᱟᱹᱰᱤ ᱠᱚ ᱚᱱᱠᱟ ᱵᱟᱝ ᱛᱟᱦᱮᱸ ᱠᱟᱱᱟ, ᱠᱚᱢ ᱜᱮ᱾ ᱥᱟᱭᱠᱮᱞ ᱠᱚᱛᱮ ᱞᱮ ᱟᱹᱜᱩᱭᱮᱫ ᱠᱚ ᱛᱟᱦᱮᱱᱟ, ᱛᱚ ᱩᱱᱠᱩ ᱡᱚᱵᱚᱨᱡᱚᱥ ᱟᱵᱮᱱ ᱠᱚ ᱨᱟᱲᱟ ᱠᱟᱛᱮ ᱢᱚᱪᱟ ᱚᱱᱟ ᱥᱚᱸᱰᱟ ᱛᱮ ᱚᱛ ᱨᱮᱠᱚ ᱥᱟᱴᱟᱣ ᱦᱚᱪᱚ ᱵᱮᱱᱟ, ᱛᱚᱵ ᱠᱚ ᱯᱟᱨᱚᱢᱚᱜ ᱠᱟᱱ ᱛᱟᱦᱮᱱᱟ᱾ ᱢᱮᱱᱠᱷᱟᱱ ᱚᱱᱟ ᱥᱟᱴᱟᱣ ᱞᱮᱠᱷᱟᱱ ᱪᱮᱫ ᱦᱩᱭᱩᱜᱼᱟ? ᱚᱱᱟ ᱫᱚ ᱪᱷᱩᱛ ᱢᱮᱴᱟᱜ ᱠᱟᱱ ᱛᱟᱦᱮᱱᱟ, ᱚᱱᱟ ᱫᱚ ᱯᱩᱨᱟᱹ ᱵᱤᱥᱛᱟᱨ ᱛᱮ ᱦᱟᱸᱜ ᱠᱩᱬᱵᱤ ᱜᱮᱠᱚ ᱵᱟᱲᱟᱭᱟ ᱚᱱᱟ ᱫᱚ᱾ ᱟᱪᱪᱷᱟ᱾ ᱞᱮᱠᱤᱱ ᱱᱚᱝᱠᱟ ᱱᱚᱝᱠᱟ ᱟᱵᱚ ᱠᱚ ᱥᱟᱶᱛᱮ, ᱟᱵᱚᱣᱟᱜ ᱥᱚᱢᱟᱡᱽ ᱥᱟᱶᱛᱮ, ᱟᱹᱫᱤᱵᱟᱹᱥᱤ ᱥᱚᱢᱟᱡᱽ ᱵᱮᱵᱚᱥᱛᱷᱟ ᱥᱟᱶᱛᱮ ᱩᱱᱠᱩ ᱠᱚ ᱢᱟᱱᱮ ᱠᱚ ᱵᱮᱵᱟᱹᱲᱤᱡ ᱠᱚ ᱠᱟᱹᱢᱤ ᱠᱟᱱ ᱛᱟᱦᱮᱱᱟ᱾ ᱟᱨ ᱱᱤᱛᱚᱜ ᱫᱚ ᱩᱱᱠᱩ ᱫᱚ ᱟᱵᱚ ᱥᱟᱶᱛᱮ ᱟᱹᱫᱤᱵᱟᱹᱥᱤ ᱵᱮᱱᱟᱜ ᱠᱚ ᱢᱮᱱᱫᱟ᱾ ᱪᱮᱫ ᱦᱟᱹᱥᱤᱭᱟᱹᱛ ᱛᱮ ᱟᱢ ᱟᱹᱫᱤᱵᱟᱹᱥᱤ ᱮᱱᱟᱝ ᱫᱚᱢ ᱪᱷᱤ ᱛᱷᱩᱣᱟᱭ ᱠᱟᱱ ᱛᱟᱦᱮᱱᱟ? ᱡᱟᱦᱟᱸᱴᱟᱜ ᱮ ᱡᱚᱢᱮᱫ ᱛᱟᱦᱮᱱ, ᱚᱱᱟ ᱛᱷᱟᱨᱟ ᱦᱚᱸ ᱟᱢ ᱢᱟᱸᱡᱟᱣ ᱦᱚᱪᱚᱭᱮ ᱠᱟᱱ ᱛᱟᱦᱮᱱᱟᱢ᱾ ᱟᱨ ᱛᱤᱦᱤᱧ ᱫᱚ ᱢᱮᱱᱫᱟ ᱢᱟᱹᱡᱷᱤ ᱢᱟᱦᱟᱛᱚ ᱵᱷᱟᱭ ᱵᱷᱟᱭ, ᱱᱚᱣᱟ ᱠᱚ ᱵᱟᱝ ᱦᱩᱭᱩᱜᱼᱟ᱾ ᱟᱨ ᱠᱩᱬᱵᱤ ᱮᱠᱪᱩᱭᱮᱞᱤ ᱟᱹᱫᱤᱵᱟᱹᱥᱤ ᱟᱞᱚ ᱠᱚ ᱵᱮᱱᱟᱜ ᱢᱟ, ᱟᱨ ᱵᱟᱵᱚᱱ ᱵᱮᱱᱟᱣ ᱦᱚᱪᱚ ᱟᱠᱟᱫ᱾ ᱱᱚᱣᱟ ᱞᱟᱹᱜᱤᱫ ᱛᱮ ᱡᱟᱦᱟᱱ ᱪᱮᱫ ᱜᱮ ᱦᱩᱭᱩᱜ, ᱩᱱᱟᱹᱜ ᱡᱷᱟᱹᱞ ᱫᱤᱞᱞᱤ ᱦᱟᱹᱵᱤᱡ ᱟᱵᱚᱣᱟᱜ ᱢᱟᱱᱮ ᱨᱮᱞᱤ, ᱟᱱᱫᱳᱞᱚᱱ, ᱪᱟᱦᱮ ᱪᱟᱠᱟ ᱡᱟᱢ, ᱡᱟᱦᱟᱱᱟᱜ ᱜᱮ ᱦᱩᱭᱩᱜᱼᱟ, ᱟᱞᱮ ᱯᱩᱨᱟᱹ ᱜᱚᱲᱚ ᱨᱮ ᱦᱮᱱᱟᱜ ᱞᱮᱭᱟ ᱟᱨ ᱥᱟᱛᱷ ᱨᱮ ᱢᱮᱱᱟᱜ ᱞᱮᱭᱟ᱾ ᱟᱪᱪᱷᱟ, ᱡᱮ ᱠᱩᱬᱵᱤ ᱪᱤᱠᱟᱹᱛᱮ ᱟᱹᱫᱤᱵᱟᱹᱥᱤ ᱵᱟᱠᱚ ᱵᱮᱱᱟᱣ ᱫᱟᱲᱮᱭᱟᱜᱼᱟ? ᱫᱮᱠᱷᱚ, ᱩᱱᱠᱩ ᱫᱚ ᱤᱥᱞᱤᱭᱮ ᱵᱟᱠᱚ ᱵᱮᱱᱟᱣ ᱫᱟᱲᱮᱭᱟᱜᱼᱟ, ᱩᱱᱠᱩ ᱢᱟ ᱥᱮᱫᱟᱭ ᱠᱷᱚᱡ ᱜᱮ ᱩᱱᱠᱩᱣᱟᱜ ᱦᱤᱱᱫᱤ ᱨᱤᱛᱤ ᱨᱮᱣᱟᱡᱽ ᱛᱮ ᱥᱟᱱᱟᱢ ᱞᱮᱠᱟ ᱩᱱᱠᱩ ᱠᱚ ᱠᱟᱹᱢᱤ ᱠᱟᱱᱟ᱾ ᱵᱟᱯᱞᱟ, ᱵᱤᱦᱟᱹ, ᱪᱷᱩᱛ, ᱪᱷᱟᱹᱴᱭᱟᱹᱨ, ᱢᱚᱨᱱᱟ ᱦᱮᱨᱱᱟ, ᱜᱚᱡᱚᱜ ᱠᱟᱱᱟ ᱠᱚ, ᱩᱱᱠᱩ ᱯᱩᱨᱩᱵ ᱥᱮᱫ ᱠᱚ ᱥᱟᱢᱟᱝ ᱵᱚᱦᱚᱜ ᱮᱫ ᱠᱚᱣᱟ᱾ ᱟᱨ ᱟᱵᱚ ᱵᱚ ᱜᱚᱡᱚᱜ ᱠᱟᱱᱟ, ᱢᱮᱱᱠᱷᱟᱱ ᱯᱚᱪᱷᱤᱢ ᱥᱮᱫ ᱵᱚ ᱥᱟᱢᱟᱝ ᱮᱫ ᱠᱚᱣᱟ, ᱫᱟᱹᱠᱷᱤᱱ ᱥᱮᱫ᱾ ᱛᱚ ᱩᱱᱠᱩ ᱛᱩᱞᱩᱡ ᱫᱚ ᱚᱠᱟᱨᱮ ᱟᱵᱚᱣᱟᱜ ᱢᱤᱞᱛᱮ ᱡᱩᱞᱛᱮ ᱦᱩᱭ ᱜᱮ ᱵᱟᱝ ᱦᱩᱭᱩᱜ ᱠᱟᱱᱟ᱾ ᱟᱵᱚᱨᱮᱱ ᱦᱚᱲ ᱠᱚ ᱜᱚᱡᱚᱜ ᱠᱟᱱᱟ, ᱟᱹᱫᱤᱵᱟᱹᱥᱤ ᱠᱚ, ᱩᱱᱠᱩ ᱫᱚ ᱟᱵᱚ ᱫᱚᱵᱚ ᱛᱚᱯᱟᱭᱮᱫ ᱠᱚᱣᱟ, ᱩᱱᱠᱩ ᱫᱚᱠᱚ ᱨᱟᱯᱟᱜ ᱮᱫ ᱠᱚᱣᱟ᱾ ᱩᱱᱠᱩ ᱛᱩᱞᱩᱡ ᱠᱟᱹᱦᱤ ᱜᱮ ᱟᱵᱚᱣᱟᱜ ᱥᱟᱴᱟᱣ ᱜᱮ ᱵᱟᱹᱱᱩᱜᱼᱟ᱾ ᱟᱪᱪᱷᱟ᱾ ᱩᱱᱠᱩᱣᱟᱜ ᱧᱮᱞ ᱢᱮ ᱱᱤᱛᱚᱜ ᱠᱩᱬᱵᱤᱭᱟᱜ ᱫᱚ 10 ᱞᱟᱠᱷ, 20 ᱞᱟᱠᱷ ᱛᱤᱞᱟᱹᱠ ᱫᱟᱦᱮᱡ ᱪᱟᱞᱟᱜ ᱠᱟᱱᱟ, ᱟᱨ ᱟᱵᱚ ᱫᱚ ᱵᱤᱴᱤ ᱛᱟᱠᱚ ᱜᱮᱵᱚᱱ ᱮᱢᱟ ᱠᱚᱣᱟ᱾ ᱵᱤᱴᱤ ᱛᱟᱠᱚ, ᱟᱵᱚ ᱫᱚ ᱜᱚᱱᱚᱝ ᱵᱚᱱ ᱮᱢᱟ ᱠᱚ ᱠᱟᱱᱟ ᱠᱩᱲᱤ ᱜᱤᱫᱽᱨᱟᱹ, ᱟᱨ ᱛᱟᱵ ᱵᱚᱱ ᱟᱹᱜᱩᱭᱮᱫ ᱠᱚᱣᱟ᱾ ᱚᱱᱠᱟ ᱠᱟᱛᱮ ᱱᱚᱣᱟ ᱟᱵᱚᱣᱟᱜ ᱥᱚᱢᱟᱡᱽ ᱟᱨ ᱩᱱᱠᱩᱣᱟᱜ ᱥᱚᱢᱟᱡᱽ ᱨᱮ ᱮᱠᱫᱚᱢ ᱯᱩᱨᱟᱹᱯᱩᱨᱤ ᱟᱞᱟᱜᱽ ᱜᱮᱭᱟ᱾ ᱚᱱᱟᱛᱮ ᱩᱱᱠᱩ ᱟᱪᱪᱷᱟ, ᱟᱜᱟᱨ ᱢᱟᱱ ᱠᱮ ᱪᱚᱞᱚ, ᱟᱜᱟᱨ ᱡᱮᱭᱥᱮ ᱠᱩᱬᱵᱤ ᱦᱮᱱᱟᱜ ᱠᱚᱣᱟ, ᱟᱜᱟᱨ ᱠᱩᱬᱵᱤ ᱟᱜᱟᱨ ᱟᱵᱚ ᱟᱹᱫᱤᱵᱟᱹᱥᱤ ᱨᱮᱠᱚ ᱦᱤᱡᱩᱜᱼᱟ, ᱢᱮᱱᱠᱷᱟᱱ ᱩᱱ ᱢᱟᱛᱚ ᱡᱚᱱᱥᱚᱝᱠᱷᱭᱟ ᱰᱷᱮᱨᱚᱜᱼᱟ, ᱢᱮᱱᱠᱷᱟᱱ ᱟᱯᱮ ᱨᱟᱜᱟᱜ ᱪᱮᱫᱟᱜ ᱯᱮ ᱨᱟᱜᱟᱜ ᱠᱟᱱᱟ? ᱫᱮᱠᱷᱚ, ᱢᱟᱱᱮ ᱡᱟᱦᱟᱸ ᱟᱵᱚ ᱱᱤᱛᱚᱜ ᱠᱮᱱᱫᱨᱚ ᱥᱚᱨᱠᱟᱨ ᱡᱟᱦᱟᱸ ᱡᱩᱲᱩᱭ ᱮᱢᱟ ᱵᱚᱱ ᱠᱟᱱᱟ, ᱚᱱᱟ ᱡᱩᱲᱩ ᱛᱚ ᱱᱤᱛ ᱟᱵᱚ ᱵᱮᱥᱛᱮ ᱵᱟᱵᱚᱱ ᱠᱩᱲᱟᱹᱜ ᱠᱟᱱᱟ᱾ ᱟᱨᱦᱚᱸ ᱡᱩᱫᱤ ᱚᱱᱟ ᱡᱩᱲᱩ ᱨᱮ ᱟᱨᱦᱚᱸ ᱮᱴᱟᱜ ᱠᱚᱠᱚ ᱵᱚᱞᱚᱜᱼᱟ, ᱠᱩᱬᱵᱤ ᱠᱚ ᱵᱚᱞᱚᱜᱼᱟ, ᱢᱮᱱᱠᱷᱟᱱ ᱩᱱ ᱨᱮᱢᱟ ᱟᱵᱚ ᱢᱟ ᱠᱩᱬᱵᱤ ᱜᱮ ᱡᱚᱛᱚ ᱠᱚ ᱫᱚᱦᱚᱭᱟ, ᱟᱵᱚ ᱢᱟ ᱮᱠᱚ ᱜᱮ ᱵᱟᱵᱚ ᱛᱤᱭᱟᱹᱵᱚᱜᱼᱟ᱾ ᱟᱵᱚ ᱫᱚ ᱨᱮᱸᱜᱮᱡ ᱦᱚᱲ ᱠᱟᱱᱟ ᱵᱚᱱ, ᱟᱹᱫᱤᱵᱟᱹᱥᱤ ᱠᱟᱱᱟ ᱵᱚ, ᱟᱵᱚ ᱴᱷᱮᱡ ᱴᱟᱠᱟ ᱯᱚᱭᱥᱟ ᱵᱟᱹᱱᱩᱜᱼᱟ᱾ ᱟᱨ ᱫᱤᱠᱩ ᱴᱷᱮᱡ ᱫᱚ ᱫᱚᱢᱮ ᱴᱟᱠᱟ ᱯᱚᱭᱥᱟ ᱦᱮᱱᱟᱜᱼᱟ, ᱠᱩᱬᱵᱤ ᱴᱷᱮᱡ ᱫᱚ᱾ ᱩᱱᱠᱩ ᱫᱚ ᱟᱵᱚᱣᱟᱜ ᱡᱮᱛᱱᱟ ᱱᱩᱠᱨᱤ ᱪᱟᱹᱠᱨᱤ ᱥᱚᱵ ᱩᱱᱠᱩ ᱜᱮᱠᱚ ᱡᱚᱢᱟ, ᱟᱵᱚ ᱪᱮᱫ ᱦᱚᱸ ᱵᱟᱠᱚ ᱮᱢ ᱦᱚᱪᱚ ᱟᱵᱚᱱᱟ᱾ ᱟᱨᱦᱚᱸ ᱚᱱᱠᱟ ᱜᱮ ᱥᱮᱫᱟᱭ ᱞᱮᱠᱟ ᱠᱚ ᱥᱳᱥᱟᱱ ᱨᱚᱰᱚᱡ ᱠᱚᱪᱞᱚᱱ ᱠᱟᱛᱮ ᱠᱚ ᱜᱚᱡ ᱪᱟᱵᱟ ᱩᱛᱟᱹᱨ ᱠᱟᱵᱚᱱᱟ᱾ ᱟᱪᱪᱷᱟ, ᱢᱤᱫᱴᱮᱱ ᱦᱟᱸᱜ ᱢᱮᱱᱟᱭᱟ, ᱡᱟᱦᱟᱸ ᱥᱩᱨᱤ ᱥᱤᱝ ᱵᱮᱥᱨᱟ, ᱡᱟᱦᱟᱸ ᱱᱚᱣᱟ ᱠᱟᱛᱷᱟᱭ ᱢᱮᱱ ᱮᱫᱟᱭ ᱡᱮ ᱡᱟᱦᱟᱸ ᱩᱱᱠᱩ ᱡᱚ ᱠᱩᱬᱵᱤ ᱦᱮᱱᱟᱜ ᱠᱚᱣᱟ, ᱩᱱᱠᱩ ᱟᱹᱫᱤᱵᱟᱹᱥᱤ ᱫᱚ ᱵᱟᱱᱟᱣ ᱦᱚᱪᱚ ᱟᱠᱚ ᱯᱮ, ᱟᱯᱮ ᱟᱹᱫᱤᱵᱟᱹᱥᱤ ᱫᱚ ᱪᱮᱫᱟᱜ ᱯᱮ ᱵᱤᱨᱳᱫᱷ ᱮᱫᱟ? ᱟᱨ ᱟᱯᱮ ᱫᱚ ᱯᱷᱟᱞᱛᱩ ᱱᱚᱣᱟ ᱴᱟᱭᱤᱢ ᱯᱮ ᱣᱮᱥᱴ ᱮᱫᱟ᱾ ᱟᱯᱮ ᱫᱚ ᱟᱵᱚ ᱡᱟᱦᱟᱸ ᱱᱤᱭᱳᱡᱚᱱ ᱱᱤᱛᱤ ᱦᱩᱭᱱᱟ, ᱥᱟᱨᱱᱟ ᱫᱷᱚᱨᱚᱢ ᱦᱩᱭᱱᱟ, ᱭᱟ ᱟᱭᱢᱟ ᱜᱟᱱ ᱡᱷᱟᱲᱠᱷᱚᱸᱰ ᱨᱮ ᱡᱚ ᱠᱟᱹᱱᱩᱱ ᱠᱚ ᱞᱟᱹᱜᱩ, ᱡᱮᱥᱮ CNT ᱦᱩᱭᱱᱟ, ᱱᱚᱣᱟ ᱠᱚ ᱱᱤᱛᱚᱜ ᱵᱟᱝ ᱞᱟᱹᱜᱩ ᱠᱟᱱᱟ ᱥᱟᱹᱦᱤ ᱛᱮ᱾ ᱱᱚᱣᱟ ᱠᱚ ᱵᱟᱠᱷᱨᱟ ᱟᱱᱫᱳᱞᱚᱱ ᱯᱮ, ᱪᱮᱫᱟᱜ ᱱᱚᱣᱟ ᱩᱱᱠᱩ ᱵᱤᱨᱳᱫᱷ ᱞᱟᱹᱜᱤᱫ ᱯᱮ ᱟᱱᱫᱳᱞᱚᱱ ᱮᱫᱟ? ᱱᱚᱣᱟ ᱵᱟᱵᱚᱫ ᱛᱮ ᱪᱮᱫ ᱵᱮᱱ ᱢᱮᱛᱟᱭᱟ ᱥᱩᱨᱮᱥ ᱥᱤᱝ ᱵᱮᱥᱨᱟ? ᱦᱮᱸ, ᱟᱹᱞᱤᱧ ᱥᱩᱨᱮᱥ ᱥᱤᱝ ᱵᱮᱥᱨᱟ ᱞᱤᱧ ᱢᱮᱛᱟᱭᱟ, ᱟᱹᱞᱤᱧ ᱦᱚᱸ ᱵᱮᱥᱨᱟ ᱠᱟᱱ ᱜᱮᱭᱟᱞᱤᱧ᱾ ᱟᱹᱞᱤᱧ ᱦᱚᱸ ᱵᱮᱥᱨᱟ ᱠᱟᱱ ᱜᱮᱭᱟᱞᱤᱧ ᱟᱨ ᱩᱱᱤ ᱦᱚᱸ ᱵᱮᱥᱨᱟ ᱜᱮ ᱞᱟᱹᱭᱚᱜ ᱠᱟᱱᱟ᱾ ᱞᱮᱠᱤᱱ ᱩᱱᱤ ᱞᱤᱧ ᱢᱮᱛᱟᱭ ᱠᱟᱱᱟ ᱠᱤ ᱟᱢ ᱫᱚ ᱟᱱᱟᱯ ᱥᱟᱱᱟᱯ ᱵᱮᱭᱟᱱ ᱵᱟᱡᱤ ᱟᱞᱚᱢ ᱮᱢᱟᱜᱼᱟ, ᱟᱢ ᱫᱚᱢ ᱦᱟᱲᱟᱢ ᱮᱱᱟ, ᱟᱢ ᱫᱚ ᱨᱟᱡᱽᱱᱤᱛᱤᱠ ᱨᱮ ᱨᱤᱡᱮᱱ ᱚᱞ ᱢᱮ᱾ ᱟᱵᱚᱣᱟᱜ ᱦᱟᱲᱟᱢ ᱦᱚᱲᱟᱜ ᱠᱟᱛᱷᱟ ᱞᱮᱠᱟ ᱛᱮᱠᱚ ᱞᱟᱹᱭᱟ, ᱵᱚᱞᱮ ᱦᱟᱲᱟᱢ ᱞᱮᱱᱠᱷᱟᱱ ᱦᱟᱲᱟᱢ ᱦᱚᱲᱟᱜ ᱫᱚ ᱮᱫᱽᱨᱮ ᱰᱷᱮᱨᱚᱜᱼᱟ, ᱟᱨ ᱠᱟᱲᱟ ᱦᱚᱸᱭ ᱦᱟᱲᱟᱢ ᱞᱮᱱᱠᱷᱟᱱ ᱩᱱᱤᱭᱟᱜ ᱫᱚ ᱫᱮᱨᱮᱧ ᱵᱚᱞᱮ ᱰᱚᱲᱚᱜ ᱛᱟᱭᱟ᱾ ᱥᱮ ᱞᱮᱠᱟ ᱩᱱᱤ ᱫᱚ, ᱩᱱᱤᱭᱟᱜ ᱫᱤᱢᱟᱜᱽ ᱦᱮᱝ ᱮᱱ ᱛᱟᱭᱟ ᱥᱩᱨᱮᱥ ᱥᱤᱝ ᱵᱮᱥᱨᱟ᱾ ᱩᱱᱤ ᱥᱟᱵᱫᱷᱟᱱ ᱨᱮ ᱟᱢ ᱛᱟᱦᱮᱱ ᱢᱮ, ᱟᱢ ᱱᱚᱣᱟ ᱪᱮᱱᱮᱞ ᱢᱟᱫᱽᱫᱷᱚᱢ ᱠᱷᱚᱱ ᱤᱧ ᱞᱟᱹᱭᱟᱢ ᱠᱟᱱᱟ, ᱟᱢ ᱥᱟᱵᱫᱷᱟᱱ ᱨᱮ ᱛᱟᱦᱮᱱ ᱢᱮ᱾ ᱟᱨ ᱠᱩᱬᱵᱤ ᱜᱚᱲᱚ ᱟᱠᱚ ᱞᱟᱹᱜᱤᱫ ᱟᱞᱚᱢ ᱪᱮᱥᱴᱟᱭᱟ, ᱟᱵᱟᱨ ᱵᱟᱠᱷᱟᱡ ᱫᱚ ᱟᱢ ᱦᱚᱸ ᱟᱹᱫᱤᱵᱟᱹᱥᱤ ᱥᱚᱢᱟᱡᱽ ᱠᱷᱚᱡ ᱞᱮ, ᱢᱟᱱᱮ ᱞᱮ ᱵᱟᱦᱤᱥᱠᱟᱨ ᱢᱮᱭᱟ ᱞᱮ᱾ ᱚᱱᱟᱛᱤᱧ ᱞᱟᱹᱭᱟᱢ ᱠᱟᱱᱟ, ᱟᱢ ᱫᱚ ᱟᱢᱟᱜ, ᱢᱟᱱᱮ ᱚᱱᱟ ᱡᱟᱦᱟᱸ ᱯᱟᱜᱟᱞ ᱠᱷᱟᱱᱟ ᱠᱚ ᱢᱮᱛᱟᱜ ᱠᱟᱱᱟ, ᱪᱤᱲᱤᱭᱟᱹ ᱠᱷᱟᱱᱟ ᱥᱮ ᱪᱮᱫ ᱠᱚ ᱢᱮᱛᱟᱜ ᱠᱟᱱᱟ, ᱠᱟᱸᱠᱮ ᱨᱮ ᱟᱢ ᱫᱚ ᱤᱞᱟᱹᱡᱚᱜ ᱛᱟᱵᱚᱱ ᱢᱮ᱾ ᱟᱨᱮᱢ ᱦᱟᱲᱟᱢ ᱮᱱᱟ, ᱟᱢᱟᱜ ᱠᱷᱩᱯᱲᱤ ᱵᱟᱭ ᱠᱟᱹᱢᱤ ᱠᱟᱱ, ᱱᱤᱛᱚᱜ ᱟᱢ ᱨᱟᱡᱽᱱᱤᱛᱤ ᱤᱥᱛᱤᱯᱷᱟ ᱚᱞ ᱠᱟᱜ ᱢᱮ᱾ ᱢᱟ ᱱᱤᱭᱟᱹ ᱢᱮᱱ ᱠᱟᱛᱮ ᱜᱮ ᱟᱹᱞᱤᱧ ᱞᱤᱧ ᱡᱚᱛᱚ ᱠᱚᱞᱤᱧ ᱡᱚᱦᱟᱨ ᱠᱮᱫᱟ᱾ ᱱᱚᱰᱮ ᱟᱨ ᱢᱤᱫᱴᱮᱡ ᱟᱵᱚ ᱫᱟᱫᱟ ᱦᱮᱱᱟᱭᱟ᱾ ᱫᱟᱫᱟ ᱡᱚᱦᱟᱨ ᱜᱮ᱾ ᱡᱚᱦᱟᱨ ᱜᱮ᱾ ᱟᱪᱪᱷᱟ, ᱟᱵᱮᱱᱟᱜ ᱠᱟᱹᱴᱤᱡ ᱩᱯᱨᱩᱢ ᱞᱟᱹᱭ ᱵᱮᱱ᱾ ᱡᱚᱛᱚ ᱠᱚ ᱱᱚᱣᱟ ᱠᱷᱮᱨᱣᱟᱞ ᱱᱤᱭᱩᱡᱽ ᱨᱮ, ᱯᱩᱨᱟᱹ ᱵᱷᱟᱨᱚᱛ ᱫᱤᱥᱚᱢ ᱨᱮ ᱟᱹᱫᱤᱵᱟᱹᱥᱤ ᱞᱤᱧ ᱡᱚᱦᱟᱨᱮᱫ ᱠᱟᱱᱟ ᱡᱮ ᱟᱹᱞᱤᱧᱟᱜ ᱧᱩᱛᱩᱢ ᱫᱚ ᱠᱟᱱᱟ ᱠᱟᱨᱛᱤᱠ ᱦᱟᱸᱥᱫᱟ᱾ ᱟᱪᱪᱷᱟ, ᱟᱵᱮᱱ ᱴᱷᱮᱱ ᱠᱷᱚᱱ ᱵᱟᱲᱟᱭ ᱞᱤᱧ ᱪᱟᱦᱮ, ᱟᱪᱪᱷᱟ, ᱟᱹᱫᱤᱵᱟᱹᱥᱤ ᱮᱱᱰ ᱠᱩᱬᱵᱤ ᱰᱤᱯᱷᱟᱨᱮᱱᱥ ᱪᱮᱫ ᱠᱟᱱᱟ? ᱟᱹᱫᱤᱵᱟᱹᱥᱤ ᱮᱱᱰ ᱠᱩᱲᱢᱤ, ᱠᱩᱲᱢᱟᱞᱤ ᱟᱨ ᱢᱟᱦᱛᱚ᱾ ᱟᱹᱫᱤᱵᱟᱹᱥᱤ ᱛᱮᱦᱮᱧ ᱵᱚᱱ ᱵᱟᱲᱟᱭᱮᱫ ᱠᱟᱱ ᱜᱮᱭᱟ, ᱱᱩᱠᱩ ᱫᱚᱠᱚ ᱢᱮᱛᱟᱣ ᱠᱟᱱᱟ ᱟᱹᱫᱤᱢ ᱡᱚᱱᱡᱟᱹᱛᱤ᱾ ᱟᱹᱫᱤᱢ ᱠᱷᱚᱱ ᱱᱩᱠᱩ ᱫᱚᱠᱚ ᱛᱟᱦᱮᱸ ᱦᱤᱡᱩᱜ ᱠᱟᱱ ᱛᱟᱦᱮᱱᱟ᱾ ᱚᱱᱟ ᱤᱭᱟᱹᱛᱮ ᱠᱩᱲᱢᱤ ᱟᱨ ᱠᱩᱨᱟᱢᱤ ᱟᱨ ᱢᱟᱦᱛᱚ, ᱱᱩᱠᱩ ᱫᱚ ᱮᱠᱟᱞ ᱠᱚ ᱵᱷᱤᱱᱟᱹ ᱜᱮᱭᱟ᱾ ᱪᱮᱫᱟᱜ ᱥᱮ ᱱᱩᱠᱩ ᱫᱚ ᱵᱟᱠᱚ ᱢᱮᱱᱟ ᱠᱮ ᱯᱩᱡᱟᱹ ᱯᱟᱴ ᱦᱚᱸ ᱱᱩᱠᱩ ᱫᱚ ᱢᱚᱱᱫᱤᱨ ᱨᱮᱠᱚ ᱯᱩᱡᱟᱹᱜ ᱠᱟᱱᱟ᱾ ᱟᱨ ᱵᱟᱯᱞᱟ ᱵᱤᱦᱟᱹ ᱦᱚᱸ ᱪᱮᱫ ᱞᱮᱠᱟ ᱵᱟᱠᱚ ᱢᱮᱱᱟ, ᱱᱩᱠᱩ ᱫᱚ ᱵᱟᱵᱽᱲᱮ ᱛᱮ, ᱵᱨᱟᱦᱢᱟᱱ ᱛᱮᱠᱚ ᱵᱟᱯᱞᱟᱜ ᱠᱟᱱᱟ᱾ ᱟᱨ ᱟᱵᱚ ᱥᱟᱱᱛᱟᱲ ᱥᱚᱢᱟᱡᱽ ᱫᱚ ᱯᱩᱨᱟᱹ ᱵᱷᱟᱨᱚᱛ ᱫᱤᱥᱚᱢ ᱨᱮᱵᱚᱱ ᱧᱮᱞᱮᱫ ᱠᱟᱱ ᱜᱮᱭᱟ, ᱵᱟᱠᱚ ᱢᱮᱱᱟ ᱦᱚᱲᱟᱜ ᱵᱷᱮᱥᱵᱷᱩᱥᱟ, ᱦᱚᱲᱟᱜ ᱵᱷᱮᱥᱵᱷᱩᱥᱟ ᱡᱮ ᱞᱟᱠᱪᱟᱨ ᱢᱮᱱᱟᱜᱼᱟ, ᱚᱱᱟ ᱞᱮᱠᱟ ᱛᱮᱵᱚᱱ ᱵᱟᱯᱞᱟ ᱵᱤᱦᱟᱹᱜ ᱠᱟᱱᱟ᱾ ᱚᱱᱟ ᱤᱭᱟᱹᱛᱮ ᱱᱩᱠᱩ ᱠᱩᱲᱢᱤ ᱟᱨ ᱠᱩᱲᱢᱟᱹᱞᱤ ᱫᱚᱠᱚ ᱟᱞᱟᱜᱽ ᱜᱮᱭᱟ᱾ ᱪᱮᱫᱟᱜ ᱥᱮ ᱟᱵᱚ ᱫᱚ ᱢᱟᱱᱮ ᱢᱟᱹᱡᱷᱤ, ᱯᱟᱨᱟᱱᱤᱠ, ᱡᱚᱜᱽᱣᱟ, ᱵᱷᱚᱫᱨᱚᱢ, ᱱᱟᱭᱠᱮ, ᱱᱚᱝᱠᱟ ᱞᱮᱠᱟᱛᱮ ᱟᱵᱚᱣᱟᱜ ᱡᱮᱛᱱᱟ ᱵᱷᱤ ᱟᱹᱛᱩ ᱥᱚᱢᱟᱡᱽ ᱨᱮᱭᱟᱜ ᱠᱟᱛᱷᱟ ᱠᱟᱱ, ᱥᱤᱢᱟᱹ ᱰᱟᱹᱬᱤ, ᱦᱮᱸ, ᱥᱮ ᱠᱳᱭ ᱵᱷᱤ ᱵᱚᱸᱜᱟ ᱵᱩᱨᱩ ᱨᱮᱭᱟᱜ ᱠᱟᱛᱷᱟ ᱠᱟᱱᱟ, ᱱᱟᱭᱠᱮ ᱦᱚᱛᱮ ᱛᱮ ᱡᱟᱦᱮᱨ ᱜᱟᱲ ᱨᱮ ᱟᱵᱚ ᱫᱚᱵᱚᱱ ᱯᱩᱡᱟᱹ ᱯᱟᱴ ᱫᱟ᱾ ᱱᱚᱣᱟ ᱞᱮᱠᱟᱛᱮ ᱟᱵᱚ ᱫᱚ ᱠᱩᱲᱢᱤ ᱟᱨ ᱠᱩᱲᱢᱟᱹᱞᱤ ᱥᱮ ᱵᱟᱝ ᱟᱹᱫᱤᱵᱟᱹᱥᱤ ᱫᱚ ᱟᱞᱟᱜᱽ ᱜᱮᱭᱟᱵᱚᱱ᱾ ᱦᱮᱸ, ᱚᱱᱟ ᱤᱭᱟᱹᱛᱮ ᱱᱩᱠᱩ ᱫᱚ ᱛᱮᱦᱮᱧ ᱡᱮ ᱟᱵᱚᱣᱟᱜ ᱟᱨᱟᱪᱷᱟᱱ ᱠᱚ ᱠᱷᱚᱡᱚᱜ ᱠᱟᱱᱟ, ᱱᱩᱠᱩ ᱫᱚ ᱛᱤᱥ ᱦᱚᱸ ᱱᱚᱣᱟ ᱫᱚ ᱵᱟᱝ ᱦᱩᱭᱩᱜ ᱛᱟᱠᱚᱣᱟ᱾ ᱦᱮᱸ, ᱛᱮᱦᱮᱧ ᱥᱚᱵ ᱦᱚᱲ ᱵᱚᱱ ᱵᱟᱲᱟᱭᱮᱫ ᱠᱟᱱ ᱜᱮᱭᱟ, ᱤᱴᱟᱹ, ᱨᱟᱴ, ᱥᱤᱢᱤᱴ, ᱵᱟᱹᱞᱩ, ᱱᱚᱣᱟ ᱱᱩᱠᱩ ᱠᱚ ᱵᱮᱱᱟᱣ ᱮᱫᱟ᱾ ᱵᱮᱱᱟᱣ ᱵᱮᱱᱟᱣ ᱛᱮ ᱦᱚᱲ ᱞᱮᱠᱟ ᱠᱚ ᱧᱮᱞ ᱦᱚᱪᱚᱭᱮ ᱠᱟᱱᱟ᱾ ᱦᱮᱸ, ᱪᱟᱦᱮ ᱵᱟᱡᱽᱨᱟᱝ ᱵᱟᱹᱞᱤ ᱨᱮᱭᱟᱜ ᱵᱟᱛ ᱠᱟᱱ, ᱪᱟᱦᱮ ᱛᱚ ᱠᱳᱱᱳ ᱫᱮᱵᱤ ᱫᱮᱵᱛᱟ ᱨᱮᱭᱟᱜ ᱵᱟᱛ ᱠᱟᱱ, ᱱᱩᱠᱩ ᱫᱚ ᱥᱤᱢᱤᱴ ᱠᱚ ᱯᱩᱡᱟᱹᱭᱮᱫᱟ, ᱱᱩᱠᱩ ᱫᱚ ᱤᱴᱟᱹ ᱠᱚ ᱯᱩᱡᱟᱹᱭᱮᱫᱟ, ᱱᱩᱠᱩ ᱫᱚ ᱵᱟᱹᱞᱩ ᱠᱚ ᱯᱩᱡᱟᱹᱭᱮᱫᱟ, ᱱᱩᱠᱩ ᱫᱚ ᱥᱟᱹᱨᱤᱭᱟᱹ ᱠᱚ ᱯᱩᱡᱟᱹᱭᱮᱫᱟ, ᱡᱟᱦᱟᱸ ᱫᱚᱠᱚ ᱢᱮᱛᱟᱜᱼᱟ ᱱᱩᱠᱩ ᱫᱚ ᱨᱟᱴ ᱠᱚ ᱯᱩᱡᱟᱹᱭᱮᱫᱟ᱾ ᱚᱱᱟ ᱤᱭᱟᱹᱛᱮ ᱱᱩᱠᱩ ᱫᱚ ᱟᱹᱫᱤᱵᱟᱹᱥᱤ ᱠᱟᱞᱪᱟᱨ ᱠᱷᱚᱱ ᱮᱠᱟᱞ ᱵᱷᱤᱱᱟᱹ ᱜᱮᱛᱟ ᱠᱚᱣᱟ᱾ ᱱᱩᱠᱩ ᱫᱚ ᱱᱤᱛ ᱠᱷᱚᱱ ᱫᱚ ᱵᱟᱝ, ᱟᱹᱫ ᱠᱷᱚᱱ ᱜᱮ᱾ ᱟᱨ ᱛᱤᱦᱤᱧ ᱟᱹᱫᱤᱵᱟᱹᱥᱤᱭᱟᱜ ᱞᱳᱵᱷ ᱞᱟᱞᱚᱪ ᱧᱮᱞ ᱛᱮ, ᱟᱹᱫᱤᱵᱟᱹᱥᱤᱭᱟᱜ ᱵᱟᱠᱷᱨᱟ, ᱚᱨ ᱵᱟᱠᱷᱨᱟ ᱛᱮ ᱛᱤᱦᱤᱧ ᱱᱩᱠᱩ ᱡᱚᱵᱚᱨᱡᱚᱥ ᱠᱚ ᱞᱟᱜᱟᱣ ᱠᱟᱱᱟ᱾ ᱟᱞᱮ ᱦᱚᱸ ᱵᱚᱞᱮ ᱮᱥᱴᱤ ᱠᱟᱱᱟᱞᱮ᱾ ᱮᱥᱴᱤ ᱠᱟᱱᱟ᱾ ᱟᱪᱪᱷᱟ, ᱱᱤᱛᱚᱜ ᱧᱮᱞᱚᱜ ᱠᱟᱱᱟ ᱠᱤ ᱡᱷᱟᱲᱠᱷᱚᱸᱰ ᱨᱮ ᱡᱟᱦᱟᱸ ᱨᱟᱡᱽ ᱥᱚᱨᱠᱟᱨ ᱩᱱᱤ ᱢᱤᱫ ᱥᱟᱱᱛᱟᱲ ᱠᱟᱱᱟᱭ, ᱟᱨ ᱡᱟᱦᱟᱸ ᱨᱟᱥᱴᱨᱚᱯᱚᱛᱤ ᱠᱟᱱᱟᱭ, ᱩᱱᱤ ᱢᱤᱫᱴᱮᱱ ᱢᱚᱦᱤᱞᱟ ᱠᱟᱱᱟᱭ, ᱟᱵᱚ ᱥᱚᱢᱟᱡᱽ ᱠᱷᱚᱱ ᱵᱤᱞᱚᱝ ᱮᱫᱟᱭ, ᱫᱨᱚᱯᱚᱫᱤ ᱢᱩᱨᱢᱩ᱾ ᱢᱮᱱᱠᱷᱟᱱ ᱪᱮᱫ ᱵᱮᱱ ᱢᱮᱱᱟ ᱥᱚᱨᱠᱟᱨ ᱴᱷᱮᱱ? ᱫᱮᱠᱷᱚ, ᱥᱚᱨᱠᱟᱨ ᱴᱷᱮᱱ ᱱᱚᱣᱟ ᱜᱮᱞᱤᱧ ᱟᱥᱚᱜ ᱠᱟᱱᱟ, ᱦᱮᱸ, ᱥᱮ ᱟᱵᱚᱨᱮᱱ ᱫᱨᱚᱯᱚᱫᱤ ᱢᱩᱨᱢᱩ ᱴᱷᱮᱱ ᱱᱚᱣᱟ ᱜᱮᱞᱤᱧ ᱟᱥᱚᱜ ᱠᱟᱱᱟ ᱠᱤ ᱟᱞᱮ ᱱᱚᱣᱟ ᱠᱷᱮᱨᱣᱟᱞ ᱱᱤᱭᱩᱡᱽ ᱢᱟᱫᱽᱫᱷᱚᱢ ᱛᱮ ᱟᱞᱮ ᱟᱣᱟᱡᱽ ᱞᱮ ᱯᱳᱸᱣᱪᱷᱟᱣ ᱟᱯᱮ ᱠᱟᱱᱟ ᱡᱮ ᱱᱩᱠᱩ ᱠᱩᱲᱢᱤ, ᱠᱩᱨᱢᱤ ᱟᱨ ᱢᱟᱦᱛᱚ, ᱱᱩᱠᱩ ᱫᱚ ᱛᱤᱥ ᱦᱚᱸ ᱱᱚᱣᱟ ᱟᱹᱫᱤᱵᱟᱹᱥᱤ ᱫᱚ ᱵᱟᱠᱚ ᱦᱩᱭ ᱫᱟᱲᱮᱭᱟᱜᱼᱟ᱾ ᱟᱨ ᱱᱩᱠᱩ ᱫᱚ ᱛᱤᱥ ᱦᱚᱸ ᱟᱞᱚ ᱱᱩᱠᱩ ᱫᱚᱵᱮᱱ ᱥᱚᱢᱚᱨᱛᱷᱚᱱ ᱠᱚᱣᱟ ᱡᱮ ᱱᱩᱠᱩ ᱫᱚ ᱟᱹᱫᱤᱵᱟᱹᱥᱤ ᱨᱮᱠᱚ ᱥᱮᱢᱮᱞᱚᱜ ᱪᱟᱹᱦᱤ᱾ ᱚᱱᱟ ᱤᱭᱟᱹᱛᱮ ᱟᱵᱮᱱ ᱴᱷᱮᱱ ᱞᱮ ᱱᱮᱦᱚᱨᱚᱜ ᱠᱟᱱᱟ ᱠᱤ ᱱᱚᱣᱟ ᱠᱷᱟᱹᱛᱤᱨ ᱫᱚ ᱨᱳᱰ ᱨᱮ ᱡᱟᱢ ᱦᱩᱭᱩᱜ ᱛᱮ ᱛᱮᱦᱮᱧ ᱠᱚ ᱢᱮᱱᱫᱟ ᱠᱩᱲᱢᱤ ᱠᱤ ᱟᱜᱟᱨ ᱟᱹᱫᱤᱵᱟᱹᱥᱤ ᱥᱚᱢᱟᱡᱽ ᱠᱷᱚᱱ ᱢᱟᱱᱱᱚᱛᱟ ᱵᱟᱞᱮ ᱧᱟᱢᱟ, ᱢᱮᱱᱠᱷᱟᱱ ᱫᱚ ᱟᱞᱮ ᱫᱚ ᱨᱮᱞ ᱞᱮ ᱨᱚᱠᱟᱣᱟ, ᱡᱟᱦᱟᱡᱽ ᱫᱚ ᱵᱟᱝ, ᱨᱮᱞ ᱞᱮ ᱨᱚᱠᱟᱣᱟ ᱥᱮ ᱵᱟᱥ ᱞᱮ ᱨᱚᱠᱟᱣᱟ᱾ ᱞᱮᱠᱤᱱ ᱟᱞᱮ ᱫᱚ ᱱᱚᱣᱟ ᱞᱮ ᱟᱥᱚᱜ ᱠᱟᱱᱟ, ᱡᱩᱫᱤ ᱠᱩᱲᱢᱤ ᱢᱟᱦᱛᱚ ᱡᱩᱫᱤ ᱨᱮᱞ ᱠᱚ ᱨᱚᱠᱟᱣᱟ, ᱢᱮᱱᱠᱷᱟᱱ ᱟᱞᱮ ᱫᱚ ᱦᱟᱣᱟᱭ ᱡᱟᱦᱟᱡᱽ ᱞᱮ ᱨᱚᱠᱟᱣᱟ᱾ ᱟᱞᱮ ᱫᱚ ᱯᱩᱨᱟᱹ ᱵᱷᱟᱨᱚᱛ ᱫᱮᱥ ᱞᱮ ᱨᱚᱠᱟᱣᱟ᱾ ᱛᱮᱦᱮᱧ ᱤᱛᱤᱦᱟᱥ ᱜᱟᱣᱟᱜ ᱠᱟᱱᱟ, ᱢᱮᱱᱟᱜᱼᱟ᱾ ᱥᱤᱫᱩ ᱠᱟᱹᱱᱦᱩ, ᱵᱤᱨᱥᱟ ᱢᱩᱱᱰᱟ, ᱪᱟᱸᱫᱽ ᱵᱷᱟᱭᱨᱳ, ᱯᱷᱩᱞᱳ ᱡᱷᱟᱱᱳ ᱤᱛᱤᱦᱟᱥ ᱠᱚ ᱞᱟᱹᱲᱦᱟᱹᱭ ᱞᱮᱱᱟ᱾ ᱛᱮᱦᱮᱧ ᱚᱱᱟᱛᱮ ᱥᱩᱠ ᱥᱟᱱᱛᱤ ᱨᱮ ᱟᱞᱮ ᱢᱮᱱᱟᱜ ᱞᱮᱭᱟ᱾ ᱞᱮᱠᱤᱱ ᱱᱩᱠᱩᱣᱟᱜ ᱫᱚ ᱠᱟᱹᱦᱤ ᱨᱮᱜᱮ ᱱᱩᱠᱩ ᱤᱛᱤᱦᱟᱥ ᱨᱮ ᱜᱟᱣᱟ ᱵᱟᱹᱱᱩᱜ ᱛᱟᱠᱚᱣᱟ᱾ ᱱᱩᱠᱩ ᱠᱩᱲᱢᱤ ᱟᱨ ᱠᱩᱲᱢᱟᱞᱤᱭᱟᱜ ᱤᱛᱤᱦᱟᱥ ᱫᱚ ᱵᱟᱹᱱᱩᱜ ᱛᱟᱠᱚᱣᱟ ᱡᱮ ᱱᱩᱠᱩ ᱞᱟᱹᱲᱦᱟᱹᱭ ᱠᱟᱛᱮ ᱱᱚᱣᱟ ᱫᱮᱥ ᱠᱚ ᱵᱟᱪᱞᱟᱣ ᱠᱟᱫᱟ, ᱱᱩᱠᱩ ᱞᱟᱹᱲᱦᱟᱹᱭ ᱠᱟᱛᱮ ᱟᱠᱚᱣᱟᱜ ᱥᱚᱱᱛᱚᱠ ᱠᱚ ᱵᱟᱪᱞᱟᱣ ᱠᱟᱫᱟ᱾ ᱩᱱᱠᱩ ᱢᱟᱠᱚ ᱞᱟᱹᱭᱟᱠᱚ ᱠᱤ ᱟᱞᱮ ᱦᱚᱸᱞᱮ ᱠᱟᱨᱟᱢᱚᱜ ᱛᱟᱦᱮᱱᱟ, ᱟᱞᱮ ᱦᱚᱸᱞᱮ ᱥᱚᱦᱨᱟᱭᱚᱜ ᱛᱟᱦᱮᱱᱟ, ᱢᱮᱱᱠᱷᱟᱱ ᱢᱮᱱᱟᱠᱚ ᱠᱤ ᱟᱞᱮ ᱦᱚᱸ ᱩᱱᱠᱩ ᱞᱮᱠᱟᱞᱮ ᱥᱟᱱᱟᱢ ᱠᱩᱪ ᱞᱮ ᱛᱮᱣᱦᱟᱨ ᱞᱮ ᱢᱟᱱᱟᱣᱮᱫᱟ, ᱢᱮᱱᱠᱷᱟᱱ ᱪᱤᱠᱟᱹ ᱛᱮᱞᱮ ᱵᱷᱮᱜᱟᱨ? ᱟᱞᱮ ᱦᱚᱸᱛᱚ ᱢᱤᱫ᱾ ᱟᱞᱮ ᱱᱚᱣᱟ ᱞᱮ ᱵᱟᱲᱟᱭᱮᱫ ᱠᱟᱱ ᱜᱮᱭᱟ, ᱠᱩᱲᱢᱤ ᱦᱚᱸ ᱠᱩᱲᱢᱟᱞᱤ ᱦᱚᱸᱠᱚ ᱵᱟᱦᱟᱜ ᱠᱟᱱ, ᱵᱟᱦᱟ ᱫᱚ ᱵᱟᱠᱚ ᱵᱟᱦᱟᱜ ᱠᱟᱱᱟ ᱱᱩᱠᱩ ᱫᱚ, ᱱᱩᱠᱩ ᱫᱚ ᱠᱟᱨᱟᱢᱚᱜ ᱠᱟᱱᱟ᱾ ᱠᱟᱨᱟᱢ ᱫᱚ ᱱᱚᱣᱟ ᱟᱵᱚ ᱥᱟᱱᱛᱟᱲ ᱫᱚᱵᱚᱱ ᱠᱟᱨᱟᱢᱚᱜ ᱠᱟᱱᱟ, ᱩᱱᱠᱩ ᱫᱚᱠᱚ ᱠᱟᱨᱢᱟᱜ ᱠᱟᱱᱟ᱾ ᱱᱚᱣᱟ ᱦᱚᱸ ᱤᱛᱤᱦᱟᱥ ᱵᱟᱲᱟᱭ ᱨᱮᱭᱟᱜ ᱠᱟᱱ ᱛᱟᱵᱚᱱᱟ᱾ ᱟᱵᱚ ᱯᱩᱨᱟᱹ ᱵᱷᱟᱨᱚᱛ ᱫᱤᱥᱚᱢ ᱨᱮᱱ ᱥᱟᱱᱛᱟᱲ ᱠᱚ, ᱟᱵᱚ ᱫᱚᱵᱚᱱ ᱠᱟᱨᱟᱢ ᱮᱫᱟ, ᱠᱩᱲᱢᱤ ᱫᱚᱠᱚ ᱠᱟᱨᱢᱟᱭᱮᱫᱟ᱾ ᱟᱨ ᱟᱵᱚ ᱫᱚ ᱛᱩᱢᱫᱟᱹᱜ ᱴᱟᱢᱟᱠ ᱛᱮᱵᱚᱱ ᱨᱟᱹᱥᱠᱟᱹᱜ ᱠᱟᱱᱟ, ᱟᱨ ᱠᱩᱲᱢᱤ ᱵᱚᱱ ᱧᱮᱞ ᱞᱮᱱᱠᱷᱟᱱ ᱰᱤᱡᱮ ᱛᱮᱠᱚ ᱱᱩᱠᱩ ᱫᱚᱠᱚ ᱨᱟᱹᱥᱠᱟᱹᱜ ᱠᱟᱱᱟ᱾ ᱱᱚᱣᱟ ᱛᱮ ᱮᱠᱫᱚᱢ ᱱᱤᱛ ᱠᱷᱚᱱ ᱫᱚ ᱵᱟᱝ, ᱱᱚᱣᱟ ᱫᱚ ᱱᱤᱛ ᱠᱷᱚᱱ ᱫᱚ ᱵᱟᱝ, ᱱᱚᱣᱟ ᱫᱚ 400 ᱥᱟᱞ ᱯᱟᱦᱞᱮ ᱠᱷᱚᱱ ᱜᱮ, ᱡᱮ ᱦᱤᱞᱳᱜ ᱟᱵᱚ ᱢᱟᱹᱱᱢᱤ ᱵᱚᱱ ᱡᱟᱱᱟᱢ ᱮᱱᱟ, ᱩᱱ ᱦᱤᱞᱳᱜ ᱠᱷᱚᱱ ᱜᱮ ᱱᱩᱠᱩ ᱫᱚᱠᱚ ᱵᱷᱤᱱᱟᱹ ᱜᱮᱛᱟ ᱠᱚᱣᱟ᱾ ᱚᱱᱟ ᱤᱭᱟᱹᱛᱮ ᱱᱩᱠᱩ ᱛᱮᱫᱚ ᱮᱠᱫᱚᱢ ᱜᱮ ᱵᱟᱝ ᱡᱩᱲᱤᱜᱼᱟ, ᱟᱨ ᱱᱚᱣᱟ ᱛᱤᱥ ᱜᱮ ᱵᱟᱝ ᱥᱚᱢᱵᱷᱚᱵᱚᱜᱼᱟ ᱱᱩᱠᱩᱣᱟᱜ ᱠᱟᱛᱷᱟ ᱫᱚ᱾ ᱡᱟᱭᱦᱳᱠ, ᱫᱤᱥᱚᱢ ᱦᱚᱲ ᱡᱟᱦᱟᱸ ᱯᱮ ᱧᱮᱞ ᱠᱮᱫᱟ, ᱡᱟᱦᱟᱸ ᱟᱹᱫᱤᱵᱟᱹᱥᱤ ᱮᱱᱰ ᱠᱩᱬᱵᱤ, ᱱᱩᱠᱩ ᱟᱱᱫᱟᱨ ᱨᱮ ᱟᱹᱰᱤᱜᱟᱱ ᱰᱤᱯᱷᱟᱨᱮᱱᱴ ᱢᱮᱱᱟᱜᱼᱟ᱾ ᱚᱱᱟᱛᱮ ᱥᱯᱚᱥᱴ ᱱᱚᱣᱟ ᱵᱟᱲᱟᱭᱚᱜ ᱠᱟᱱᱟ ᱠᱤ ᱩᱱᱠᱩ ᱫᱚ ᱠᱟᱵᱷᱤ ᱟᱹᱫᱤᱵᱟᱹᱥᱤ ᱵᱟᱠᱚ ᱛᱟᱦᱮᱱᱟ᱾ ᱞᱮᱠᱤᱱ ᱦᱮᱸ, ᱱᱤᱛᱚᱜ ᱡᱚᱵᱚᱨ ᱛᱮᱠᱚ ᱢᱮᱱ ᱮᱫᱟ ᱠᱤ ᱟᱞᱮ ᱟᱹᱫᱤᱵᱟᱹᱥᱤ ᱞᱮ ᱵᱮᱱᱟᱜᱼᱟ, ᱠᱟᱹᱦᱤ ᱱᱟ ᱠᱟᱹᱦᱤ ᱟᱨᱚᱠᱥᱚᱱ, ᱨᱤᱡᱟᱨᱵᱷ ᱥᱤᱴ ᱟᱵᱚᱣᱟᱜ ᱡᱟᱦᱟᱸ ᱛᱟᱦᱮᱱ ᱠᱟᱱᱟ, ᱢᱟᱱᱮ ᱩᱱᱠᱩ ᱡᱟᱦᱟᱸ ᱟᱵᱚᱣᱟᱜ ᱦᱚᱠ ᱠᱟᱱᱟ, ᱚᱫᱷᱤᱠᱟᱨ ᱠᱟᱱᱟ, ᱚᱱᱟ ᱪᱷᱤᱱᱟᱹ ᱞᱟᱹᱜᱤᱫ ᱩᱱᱠᱩ ᱠᱚ ᱠᱩᱨᱩᱢᱩᱴᱩᱭᱮᱫᱟ᱾ ᱟᱥᱚᱜ ᱟᱹᱧ ᱡᱮ ᱟᱵᱚ ᱡᱮᱛᱮ ᱟᱹᱫᱤᱵᱟᱹᱥᱤ ᱦᱮᱱᱟᱜ ᱵᱚᱱ, ᱥᱟᱱᱟᱢ ᱠᱚ ᱮᱠᱛᱟ ᱠᱟᱛᱮ ᱡᱟᱦᱟᱸ ᱩᱱᱠᱩᱣᱟᱜ ᱡᱟᱦᱟᱸ ᱟᱱᱫᱳᱞᱚᱱ ᱠᱟᱱᱟ, ᱚᱱᱟ ᱵᱚ ᱵᱤᱯᱷᱚᱞ ᱛᱟᱠᱚ ᱢᱟ᱾ ᱮᱱᱠᱷᱟᱱ ᱡᱮᱞᱮᱠᱟ ᱟᱨ ᱢᱤᱫᱴᱮᱡ ᱠᱟᱛᱷᱟ ᱤᱧ ᱨᱚᱲᱟ, ᱡᱮᱞᱮᱠᱟ ᱦᱚᱲ, ᱡᱟᱦᱟᱸ ᱠᱩᱬᱵᱤ ᱥᱚᱢᱟᱡᱽ ᱱᱤᱛᱚᱜ ᱱᱤᱭᱩᱡᱽ ᱢᱟᱫᱷᱭᱚᱢ ᱛᱮ ᱵᱟᱲᱟᱭᱚᱜ ᱠᱟᱱᱟ ᱠᱤ ᱡᱚᱭᱨᱟᱢ ᱢᱟᱦᱟᱛᱚ ᱱᱚᱣᱟ ᱡᱤᱱᱤᱥ ᱨᱚᱲ ᱠᱮᱫᱟᱭ ᱠᱤ ᱱᱟᱦᱤ, ᱥᱚᱵᱥᱮ ᱯᱮᱦᱞᱟ ᱥᱚᱢᱟᱡᱽ, ᱛᱟᱵ ᱡᱟᱠᱮ ᱯᱟᱨᱴᱤ᱾ ᱢᱮᱱᱠᱷᱟᱱ ᱱᱚᱣᱟ ᱪᱤᱡᱽ ᱥᱟᱱᱟᱢ ᱠᱚᱵᱚ ᱵᱩᱡᱷᱟᱹᱣ ᱫᱚᱨᱠᱟᱨ ᱢᱟ, ᱥᱚᱵᱥᱮ ᱯᱮᱦᱞᱮ ᱥᱚᱢᱟᱡᱽ᱾ ᱟᱜᱟᱨ ᱚᱱᱟ ᱥᱚᱢᱟᱡᱽ ᱛᱮᱜᱮ ᱟᱢ ᱠᱳᱭ ᱯᱟᱨᱴᱤ ᱨᱮ ᱢᱮᱱᱟᱜ ᱢᱮ, ᱟᱜᱟᱨ ᱚᱱᱟ ᱥᱚᱢᱟᱡᱽ ᱵᱟᱝ ᱛᱟᱦᱮᱱᱟ, ᱢᱮᱱᱠᱷᱟᱱ ᱯᱟᱨᱴᱤ ᱨᱮ ᱛᱟᱦᱮᱸ ᱠᱟᱛᱮ ᱠᱳᱭ ᱵᱷᱮᱞᱩ ᱵᱟᱝ ᱦᱩᱭᱩᱜ ᱛᱟᱢᱟ᱾ ᱡᱟᱭᱦᱳᱠ ᱫᱤᱥᱚᱢ, ᱚᱱᱟ ᱵᱷᱤᱰᱤᱭᱳ ᱤᱧ ᱱᱚᱰᱮ ᱜᱮᱧ ᱢᱩᱪᱟᱹᱫ ᱮᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾